ᱟᱯᱮ ᱫᱟᱫᱟ ᱦᱟᱸᱜ ᱯᱷᱳᱱᱤᱧ ᱟᱹᱜᱩ ᱟᱠᱟᱫᱼᱟ ᱱᱟᱦᱟᱜ᱾ ᱟᱨ ᱯᱩᱨᱟᱹ ᱛᱮᱦᱮᱧ ᱢᱟ ᱵᱚᱞ ᱠᱷᱮᱞᱳ ᱢᱮᱱᱟᱜᱼᱟ ᱥᱮ, ᱵᱚᱞ ᱠᱷᱮᱞᱳ ᱠᱚᱲᱟ ᱠᱚᱠᱚ ᱯᱷᱳᱱᱮᱜᱼᱟ, ᱢᱟᱱᱮ ᱛᱤᱱᱟᱹᱜ ᱵᱮᱨᱮᱫ ᱮᱢ ᱫᱩᱲᱩᱵᱼᱟ, ᱵᱟᱹᱧ ᱨᱤᱥᱤᱵᱷᱮᱜᱼᱟ᱾ ᱟᱫᱚ ᱟᱯᱮ ᱫᱟᱫᱟᱭ ᱯᱷᱳᱱᱮᱫ ᱛᱟᱦᱮᱸᱫ ᱛᱤᱱ ᱠᱷᱚᱱ ᱪᱚ᱾ ᱤᱧᱟᱹᱜ ᱪᱟᱹᱨᱤ ᱫᱷᱟᱨᱮ ᱨᱮ ᱢᱟᱱᱮ ᱪᱤᱞᱤ ᱦᱚᱸ ᱵᱟᱹᱪᱩᱜ ᱠᱚᱣᱟ, ᱢᱟᱱᱮ ᱤᱧ ᱮᱠᱞᱟ ᱜᱤᱧ ᱦᱮᱡ ᱟᱠᱟᱱᱟ᱾ ᱟᱨ ᱱᱚᱛᱮ ᱫᱚ ᱡᱚᱛᱚ ᱠᱚ ᱯᱩᱨᱟᱹᱣ ᱠᱮᱜᱼᱟ ᱥᱮ, ᱱᱤᱛᱚᱜ ᱫᱚ ᱦᱟᱱᱛᱮ ᱢᱟᱹᱴᱭᱟᱹᱲ ᱥᱮᱫ ᱠᱚ ᱪᱟᱞᱟᱜ ᱠᱟᱱᱟ ᱚᱱᱛᱮ᱾ ᱥᱟᱱᱟᱢ ᱠᱚ ᱥᱟᱹᱜᱩᱱ ᱫᱟᱨᱟᱢ ᱟᱨ ᱱᱚᱣᱟ ᱵᱞᱚᱜ ᱨᱮ᱾ ᱪᱮᱫᱟᱜ ᱥᱮ ᱛᱮᱦᱮᱧ ᱫᱚ ᱟᱹᱰᱤ ᱡᱳᱨᱤᱧ ᱨᱚᱲ ᱠᱟᱱᱟ ᱟᱨ ᱟᱹᱰᱤ ᱡᱳᱨᱮ ᱫᱟᱜᱮᱜᱼᱟ ᱱᱚᱛᱮ ᱟᱞᱮ ᱥᱮᱱ ᱫᱚ᱾ ᱟᱨ ᱟᱯᱮ ᱦᱤᱞᱤ ᱯᱮ ᱧᱮᱞ ᱨᱮ ᱡᱳᱨᱥᱳᱨᱮ ᱪᱷᱩᱴᱟᱹᱣ ᱠᱟᱱᱟ᱾ ᱟᱨ ᱱᱚᱣᱟ ᱡᱟᱹᱯᱩᱫ ᱨᱮ ᱱᱟᱦᱟᱜ ᱪᱮᱫ ᱞᱮᱠᱟ ᱫᱟᱠᱟ ᱩᱛᱩ ᱟᱠᱟᱫ ᱛᱟᱵᱚᱱᱟᱭ ᱵᱟᱹᱧ ᱵᱟᱲᱟᱭᱟ᱾ ᱛᱮᱦᱮᱧ ᱫᱚ ᱠᱤᱱᱛᱩ ᱨᱚᱦᱚᱲ ᱫᱟᱠᱟ ᱜᱮ ᱡᱚᱢ ᱥᱟᱱᱟ ᱠᱟᱱᱟ᱾ ᱟᱨ ᱟᱹᱰᱤ ᱡᱳᱨᱮ ᱫᱟᱜᱮᱜᱼᱟ ᱟᱞᱮ ᱥᱮᱱ ᱫᱚ᱾ ᱛᱮᱦᱮᱧ ᱫᱚ ᱥᱩᱠᱨᱚᱵᱟᱨ ᱠᱟᱱᱟ ᱟᱨ ᱥᱟᱹᱜᱩᱱ ᱥᱮᱛᱟᱜ ᱡᱚᱛᱚ ᱠᱚᱜᱮ᱾ ᱪᱮᱫ? ᱪᱮᱫ? ᱟᱯᱮ ᱦᱤᱞᱤ ᱞᱟᱹᱭᱟ ᱨᱚᱦᱚᱲ ᱫᱟᱠᱟᱢ ᱡᱚᱢᱟ ᱱᱟ, ᱵᱟᱢ ᱨᱚᱦᱚᱲ ᱫᱟᱠᱟ ᱟᱠᱟᱫᱼᱟ? ᱳ ᱵᱷᱟᱭ, ᱟᱹᱰᱤ ᱵᱟᱡᱮ, ᱦᱟᱴ ᱛᱮᱨᱤᱠᱤ᱾ ᱛᱚ ᱴᱷᱤᱠ ᱜᱮ, ᱪᱷᱟᱲᱚ, ᱡᱟᱦᱟᱸ ᱠᱟᱱ ᱜᱮ᱾ ᱟᱨ ᱟᱯᱮ ᱥᱮᱫ ᱫᱚ ᱪᱮᱫ ᱞᱮᱠᱟ ᱫᱟᱜᱮᱜᱼᱟ ᱥᱮ ᱵᱟᱝ, ᱠᱚᱢᱮᱱᱴ ᱯᱮ ᱦᱮᱞᱟ᱾ ᱟᱨ ᱟᱯᱮ ᱫᱚ ᱟᱨ ᱪᱮᱫ ᱤᱧ ᱞᱟᱹᱭᱟ, ᱟᱥᱟᱢ ᱫᱤᱥᱚᱢ ᱥᱮᱱ ᱪᱮᱫ ᱞᱮᱠᱟ? ᱚᱱᱛᱮ ᱢᱟ ᱟᱹᱰᱤ ᱠᱚᱴᱨᱟ ᱵᱟᱱ ᱟᱠᱟᱱᱟ, ᱵᱟᱞᱮᱥᱚᱨ ᱠᱚ ᱪᱮᱫ ᱞᱮᱠᱟ? ᱫᱟᱫᱟ ᱠᱚ ᱵᱟᱞᱮᱥᱚᱨ ᱠᱚᱨᱮᱱ ᱠᱷᱚᱱ ᱠᱚ ᱧᱮᱞᱮᱫ ᱜᱮᱭᱟ ᱵᱷᱤᱰᱤᱭᱳ ᱠᱚ, ᱠᱚᱢᱮᱱᱴ ᱞᱟᱜ ᱠᱚ ᱫᱚ ᱫᱟᱜᱮᱜᱼᱟ ᱪᱮᱫ ᱞᱮᱠᱟ ᱞᱟᱹᱭ ᱯᱮ, ᱚᱱᱛᱮ ᱟᱯᱮ ᱵᱟᱱ ᱟᱠᱟᱫᱼᱟ ᱥᱮ ᱪᱮᱫ ᱞᱮᱠᱟ? ᱚᱱᱟ ᱢᱟ ᱡᱟᱦᱟᱸ ᱥᱳᱥᱟᱞ ᱢᱤᱰᱤᱭᱟ ᱠᱚᱨᱮ ᱞᱮ ᱧᱮᱞ ᱵᱟᱲᱟᱭᱮᱫᱼᱟ, ᱟᱹᱰᱤ ᱫᱩᱠ ᱨᱮᱱᱟᱜ ᱠᱟᱛᱷᱟ᱾ ᱟᱨ ᱴᱷᱤᱠ ᱜᱮᱭᱟ ᱛᱟᱵᱚᱱ, ᱟᱨ ᱱᱤᱛᱚᱜ ᱫᱚ ᱱᱚᱜᱼᱚ ᱱᱚᱝᱠᱟ ᱠᱩᱞᱦᱤ ᱥᱮᱫ ᱤᱧ ᱩᱰᱩᱠ ᱠᱟᱱᱟ, ᱪᱤᱞᱤ ᱦᱚᱸ ᱵᱟᱹᱱᱩᱜ ᱠᱚᱣᱟ, ᱥᱟᱱᱥᱩᱱ ᱜᱮ ᱯᱩᱨᱟᱹ᱾ ᱢᱮᱱ ᱫᱟᱲᱮᱭᱟᱜ ᱠᱟᱱᱟ ᱯᱮ᱾ ᱟᱨ ᱪᱮᱫ ᱤᱧ ᱢᱮᱱ ᱛᱟᱵᱚᱱᱟ, ᱴᱷᱤᱠ ᱜᱮᱭᱟ ᱛᱟᱵᱚᱱ᱾ ᱟᱨ ᱛᱮᱦᱮᱧᱟᱜ ᱵᱞᱚᱜ ᱫᱚ ᱱᱟᱦᱟᱜ ᱟᱹᱰᱤ ᱮᱠᱥᱟᱭᱴᱤᱝ, ᱦᱮᱸ, ᱪᱮᱫ ᱠᱚᱧ ᱞᱟᱹᱭᱟ, ᱤᱝᱞᱤᱥ ᱨᱚᱲ ᱦᱚᱸ ᱵᱟᱹᱧ ᱵᱟᱲᱟᱭᱟ ᱤᱧ ᱦᱚᱸ, ᱮᱠᱥᱟᱭᱴᱤᱝᱚᱜᱼᱟ ᱱᱟᱦᱟᱜ᱾ ᱛᱚ ᱴᱷᱤᱠ ᱜᱮᱭᱟ ᱛᱟᱵᱚᱱ, ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱴᱷᱤᱠ ᱜᱮᱭᱟ ᱛᱟᱵᱚᱱ, ᱟᱫᱚ ᱪᱮᱫ ᱞᱮᱠᱟ ᱢᱮᱱᱟᱜ ᱯᱮ ᱛᱟᱵᱚᱱᱟ? ᱟᱨ ᱤᱧ ᱫᱚ ᱱᱟᱦᱟᱜ ᱛᱮᱦᱮᱧ ᱪᱟᱞᱟᱜ ᱠᱟᱱᱟ ᱛᱚᱲᱟ ᱛᱩᱫ ᱱᱟᱦᱟᱜ᱾ ᱟᱨ ᱱᱚᱜᱼᱚᱭ ᱫᱟᱜ ᱵᱳᱛᱚᱞ ᱠᱚᱧ ᱨᱮᱰᱤ ᱠᱟᱜᱼᱟ ᱟᱨ ᱚᱸᱰᱮ ᱵᱩᱥᱩᱵ ᱠᱚᱧ ᱨᱮᱰᱤ ᱠᱟᱜᱼᱟ᱾ ᱛᱩᱫ ᱟᱠᱟᱫ ᱛᱟᱦᱮᱱ, ᱢᱟᱱᱮ ᱢᱤᱫᱴᱟᱝ ᱛᱚᱲᱟ ᱜᱟᱹᱰᱤ ᱱᱟᱦᱟᱜ ᱤᱧ ᱛᱩᱫ ᱪᱟᱵᱟ ᱟᱠᱟᱫ ᱛᱟᱦᱮᱱ, ᱛᱮᱦᱮᱧ ᱟᱫᱷᱟ ᱢᱮᱱᱟᱜᱼᱟ, ᱚᱱᱟᱧ ᱛᱩᱫ ᱪᱟᱵᱟᱭᱟ᱾ ᱟᱨ ᱢᱤᱫᱴᱟᱝ ᱢᱩᱞᱤᱭᱟᱹ ᱱᱟᱦᱟᱜ ᱛᱮᱦᱮᱧ ᱫᱚᱧ ᱧᱟᱢ ᱟᱠᱟᱫᱮᱭᱟ᱾ ᱟᱹᱞᱤᱧ ᱫᱚᱞᱤᱧ ᱪᱟᱞᱟᱜᱼᱟ ᱱᱟᱦᱟᱜ 9ᱴᱟ ᱱᱟᱦᱟᱜ, ᱩᱱᱤ ᱱᱟᱦᱟᱜ ᱠᱞᱟᱥ ᱮ ᱪᱟᱞᱟᱜ ᱠᱟᱱᱟ, ᱚᱱᱛᱮ ᱠᱷᱚᱱ ᱪᱷᱩᱴᱤ ᱠᱟᱛᱮ ᱦᱮᱡ ᱠᱟᱛᱮ ᱱᱟᱦᱟᱜ ᱞᱤᱧ ᱪᱟᱞᱟᱜᱼᱟ᱾ ᱤᱱᱟᱹ ᱛᱮ ᱛᱚᱲᱟᱧ ᱛᱩᱫ ᱦᱟᱛᱟᱲᱟ ᱟᱨ ᱟᱯᱮ ᱫᱟᱫᱟ ᱱᱟᱦᱟᱜ ᱛᱮᱦᱮᱧ ᱛᱚᱲᱟ ᱱᱟᱦᱟᱜ ᱤᱫᱤ ᱦᱚᱴᱚ ᱟᱹᱞᱤᱧᱟ᱾ ᱛᱮᱦᱮᱧ ᱫᱚ ᱡᱷᱟᱹᱞ ᱜᱮ ᱱᱟᱦᱟᱜ ᱞᱮ ᱪᱟᱞᱟᱜᱼᱟ ᱱᱟᱦᱟᱜ᱾ ᱟᱨ ᱛᱮᱦᱮᱧ ᱢᱟ ᱯᱟᱞᱮ ᱱᱟᱦᱟᱜ ᱵᱚᱞ ᱱᱟᱦᱟᱜ ᱠᱚ ᱠᱷᱮᱞᱳᱭᱟ ᱟᱞᱮ ᱰᱩᱝᱨᱤ ᱨᱮ ᱱᱟᱦᱟᱜ, ᱛᱮᱦᱮᱧ ᱥᱩᱠᱨᱚᱵᱟᱨ᱾ ᱛᱚᱲᱟ ᱛᱮᱫ ᱱᱟᱦᱟᱜ ᱤᱫᱤ ᱦᱚᱴᱚ ᱟᱹᱞᱤᱧᱟ ᱱᱟᱦᱟᱜ, ᱟᱹᱞᱤᱧ ᱛᱟᱲᱟᱢ ᱛᱮᱞᱤᱧ ᱪᱟᱞᱟᱜᱼᱟ, ᱦᱤᱡᱩᱜ ᱟᱹᱞᱤᱧ ᱱᱟᱦᱟᱜ᱾ ᱜᱤᱫᱽᱨᱟᱹ ᱦᱟᱸᱜ ᱞᱤᱧ ᱤᱫᱤ ᱛᱚᱨᱟᱭᱟ ᱯᱟᱞᱮ ᱱᱟᱦᱟᱜ, ᱟᱨ ᱥᱟᱠᱤᱨᱟ᱾ ᱟᱨ ᱱᱤᱛᱚᱜ ᱢᱟ ᱱᱟᱦᱟᱜ ᱟᱯᱮ ᱫᱟᱫᱟ ᱢᱟ ᱚᱠᱟ ᱥᱮᱫ ᱪᱚ ᱪᱟᱞᱟᱣ ᱠᱟᱱᱟ, ᱛᱚ ᱱᱤᱛᱚᱜ ᱫᱚ ᱱᱟᱦᱟᱜ ᱤᱧ ᱮᱠᱞᱟ ᱜᱤᱧ ᱪᱟᱞᱟᱣ ᱦᱟᱛᱟᱲᱚᱜ ᱠᱟᱱᱟ ᱱᱟᱦᱟᱜ᱾ ᱯᱩᱨᱟᱹᱧ ᱨᱮᱰᱤ ᱠᱟᱱᱟ᱾ ᱛᱚ ᱪᱚᱞᱚ᱾ ᱛᱚ ᱱᱤᱛᱚᱜ ᱫᱚ ᱵᱟᱹᱫᱽ ᱱᱟᱦᱟᱜ ᱤᱧ ᱥᱮᱴᱮᱨ ᱟᱠᱟᱱᱟ, ᱵᱟᱯᱮ ᱧᱮᱞ ᱫᱟᱲᱮᱭᱟᱜ ᱠᱟᱱᱟ᱾ ᱟᱨ ᱱᱟᱦᱟᱜ ᱱᱚᱜᱼᱚ ᱱᱚᱣᱟ ᱛᱚᱲᱟ ᱡᱟᱦᱟᱸᱧ ᱛᱩᱫ ᱟᱠᱟᱫᱼᱟ ᱦᱚᱞᱟ, ᱚᱱᱟ ᱱᱟᱦᱟᱜ ᱤᱧ ᱨᱟᱠᱟᱵᱟ᱾ ᱟᱨ ᱱᱟᱦᱟᱜ ᱟᱫᱷᱟ ᱫᱚᱧ ᱨᱟᱠᱟᱵ ᱜᱚᱫ ᱟᱠᱟᱫᱼᱟ᱾ ᱱᱚᱜᱼᱚᱭ ᱱᱚᱜᱼᱚ ᱱᱚᱝᱠᱟᱱᱟᱜ ᱟᱲᱮᱛᱮ ᱟᱫᱚᱧ ᱛᱩᱫᱟ ᱡᱟᱦᱟᱸ ᱜᱮ 9ᱴᱟ ᱫᱷᱟᱹᱵᱤᱡ, 9ᱴᱟ ᱫᱷᱟᱹᱵᱤᱡ ᱤᱧ ᱛᱩᱫᱟ᱾ ᱛᱟᱨᱯᱚᱨᱮ ᱱᱟᱦᱟᱜ ᱟᱯᱮ ᱫᱟᱫᱟ ᱱᱟᱦᱟᱜ ᱤᱫᱤ ᱦᱚᱴᱚ ᱟᱹᱞᱤᱧᱟ᱾ ᱟᱨ ᱤᱱᱟᱹᱛᱮ ᱟᱨ ᱢᱤᱫᱴᱟᱝ ᱢᱩᱞᱤᱭᱟᱹ ᱱᱟᱦᱟᱜ ᱤᱧ ᱧᱟᱢ ᱟᱠᱟᱫᱮᱭᱟ ᱢᱤᱫᱴᱟᱝ ᱜᱮ, ᱡᱟᱦᱟᱸ ᱜᱮᱞᱤᱧ ᱨᱚᱦᱚᱭ ᱵᱟᱲᱟᱭᱟ ᱵᱟᱨᱥᱤᱧ ᱯᱮ ᱫᱤᱱ ᱦᱩᱭᱩᱜᱼᱟ ᱡᱟᱦᱟᱸ ᱜᱮ᱾ ᱟᱨ ᱪᱚᱞᱚ ᱱᱤᱛᱚᱜ ᱫᱚ ᱱᱚᱣᱟ ᱠᱚᱧ ᱨᱟᱠᱟᱵ ᱞᱮᱜᱮ, ᱱᱚᱣᱟ ᱠᱚ ᱨᱟᱠᱟᱵ ᱠᱟᱛᱮᱧ ᱛᱩᱫᱟ᱾ ᱟᱨ ᱱᱚᱛᱮ ᱫᱚ ᱤᱧ ᱮᱠᱞᱟ ᱜᱤᱧ ᱦᱮᱡ ᱟᱠᱟᱱᱟ, ᱪᱤᱞᱤ ᱦᱚᱸ ᱵᱟᱹᱪᱩᱜ ᱠᱚᱣᱟ᱾ ᱱᱚᱜᱼᱚᱭ ᱯᱮ ᱧᱮᱞ ᱜᱚᱡ ᱟᱠᱟᱱᱟ ᱱᱚᱛᱮ ᱫᱚ ᱱᱚᱜᱼᱚᱭ ᱛᱚᱨᱟ᱾ ᱤᱧᱟᱹᱜ ᱪᱟᱹᱨᱤ ᱫᱷᱟᱨᱮ ᱨᱮ ᱢᱟᱱᱮ ᱪᱤᱞᱤ ᱦᱚᱸ ᱵᱟᱹᱪᱩᱜ ᱠᱚᱣᱟ, ᱢᱟᱱᱮ ᱤᱧ ᱮᱠᱞᱟ ᱜᱤᱧ ᱦᱮᱡ ᱟᱠᱟᱱᱟ᱾ ᱟᱨ ᱱᱚᱛᱮ ᱫᱚ ᱡᱚᱛᱚ ᱠᱚ ᱯᱩᱨᱟᱹᱣ ᱠᱮᱜᱼᱟ ᱥᱮ, ᱱᱤᱛᱚᱜ ᱫᱚ ᱦᱟᱱᱛᱮ ᱢᱟᱹᱴᱭᱟᱹᱲ ᱥᱮᱫ ᱠᱚ ᱪᱟᱞᱟᱜ ᱠᱟᱱᱟ, ᱚᱱᱛᱮ ᱱᱤᱛᱚᱜ ᱫᱚᱠᱚ ᱥᱟᱹᱨᱫᱤ ᱠᱟᱱᱟ, ᱱᱚᱛᱮ ᱫᱚ ᱜᱚᱴᱟ ᱠᱚ ᱯᱩᱨᱟᱹᱣ ᱠᱟᱜᱼᱟ᱾ ᱟᱨ ᱤᱧ ᱦᱚᱸ ᱱᱟᱜ ᱚᱱᱛᱮ ᱜᱤᱧ ᱪᱟᱞᱟᱜ ᱟᱠᱟᱫ ᱛᱟᱦᱮᱸᱫ, ᱚᱱᱛᱮ ᱜᱮ ᱛᱚᱲᱟ ᱤᱫᱤ ᱠᱟᱛᱮ ᱞᱤᱧ ᱪᱟᱞᱟᱜᱼᱟ ᱱᱟᱦᱟᱜ᱾ ᱛᱚ ᱱᱤᱛᱚᱜ ᱫᱚ ᱱᱟᱦᱟᱜ ᱛᱚᱲᱟ ᱫᱚᱧ ᱨᱟᱠᱟᱵ ᱦᱩᱭ ᱠᱮᱫ ᱛᱟᱵᱚᱱᱟ, ᱱᱚᱜᱼᱚᱭ ᱯᱮ ᱧᱮᱞ ᱫᱟᱲᱮᱭᱟᱜ, ᱱᱚᱜᱼᱚᱭ ᱛᱚᱨᱟ᱾ ᱟᱨ ᱛᱩᱫᱟ ᱱᱟᱦᱟᱜ, ᱱᱚᱜᱼᱚ ᱱᱚᱣᱟ ᱱᱟᱦᱟᱜ ᱤᱧ ᱛᱩᱫᱟ, ᱚᱱᱟ ᱛᱟᱨᱟ ᱦᱟᱸᱜ, ᱱᱚᱜᱼᱚ ᱱᱚᱣᱟ ᱱᱟᱦᱟᱜ ᱤᱧ ᱛᱩᱫᱟ᱾ ᱱᱤᱛᱚᱜ ᱫᱚᱧ ᱟᱨᱟᱢᱵᱚ ᱞᱮᱜᱮ ᱛᱩᱫ ᱛᱟᱵᱚ᱾ ᱛᱚ ᱴᱷᱤᱠ ᱜᱮᱭᱟ, ᱤᱧ ᱛᱩᱫ ᱞᱮᱜᱮ᱾ ᱟᱨ ᱢᱟᱢᱟ ᱪᱷᱚ ᱢᱟ ᱱᱟᱦᱟᱜ ᱚᱲᱟᱜ ᱨᱤᱧ ᱵᱟᱹᱜᱤ ᱦᱚᱴᱚ ᱠᱟᱫᱮᱭᱟ ᱩᱱᱠᱩ ᱜᱤᱫᱽᱨᱟᱹ ᱥᱟᱞᱟᱜ᱾ ᱛᱟᱯᱟᱢ ᱟᱠᱚ ᱥᱮ ᱪᱮᱫ ᱱᱟᱦᱟᱜ, ᱤᱱᱟᱹ ᱛᱮᱜᱮ ᱱᱟᱦᱟᱜ ᱟᱯᱮ ᱫᱟᱫᱟᱭ ᱦᱤᱡᱩᱜᱼᱟ ᱱᱟᱦᱟᱜ ᱯᱟᱞᱮᱫ᱾ ᱛᱚ ᱱᱤᱛᱚᱜ ᱫᱚ ᱟᱨᱟᱢᱵᱚ ᱞᱮᱜᱮ, ᱯᱩᱨᱟᱹ ᱤᱧ ᱫᱚ ᱮᱠᱞᱟ ᱜᱤᱧ ᱪᱷᱩᱴᱟᱹᱣ ᱠᱟᱱᱟ᱾ ᱟᱨ ᱫᱟᱹᱭ ᱠᱚ ᱚᱱᱟ ᱥᱩᱨ ᱠᱚᱨᱮ ᱢᱮᱱᱟᱜ ᱯᱮ ᱠᱷᱟᱱ ᱫᱚ ᱜᱚᱲᱚᱣᱟᱹᱧ ᱛᱟᱵᱚ ᱯᱮᱥᱮ, ᱯᱩᱨᱟᱹᱧ ᱮᱠᱞᱟ ᱟᱠᱟᱱ ᱫᱚ ᱤᱧ ᱢᱟ᱾ ᱟᱨ ᱟᱞᱮ ᱱᱚᱛᱮ ᱪᱮᱫ ᱞᱮᱠᱟ ᱢᱟᱥᱮ, ᱢᱩᱞᱤᱭᱟᱹ ᱜᱮ ᱵᱟᱠᱚ ᱧᱟᱢᱚᱜᱼᱟ, ᱢᱟᱱᱮ ᱜᱚᱲᱚ ᱜᱚᱲᱚ ᱠᱚ ᱠᱟᱹᱢᱤᱭᱟ ᱥᱮ, ᱚᱱᱟᱛᱮ ᱵᱟᱠᱚ ᱧᱟᱢᱚᱜᱼᱟ᱾ ᱟᱨ ᱤᱧ ᱢᱟ ᱵᱟᱹᱧ ᱪᱟᱞᱟᱣ, ᱵᱟᱹᱧ ᱜᱚᱲᱚ ᱟᱠᱟᱫ ᱠᱚᱣᱟ ᱥᱮ, ᱟᱨ ᱚᱸᱰᱮ ᱫᱚ ᱟᱢ ᱫᱚᱠᱚ ᱜᱚᱲᱚᱣᱟᱢᱟ᱾ ᱛᱚ ᱴᱷᱤᱠ ᱜᱮᱭᱟ, ᱤᱧ ᱫᱚ ᱱᱚᱜᱼᱚ ᱱᱚᱝᱠᱟ ᱮᱠᱞᱟ ᱜᱮ ᱫᱟᱭᱟ ᱜᱤᱧ ᱪᱷᱩᱴᱟᱹᱣ ᱟᱠᱟᱱ ᱛᱟᱵᱚᱣᱟ᱾ ᱛᱚ ᱟᱯᱮ ᱫᱟᱫᱟ ᱦᱟᱸᱜ ᱯᱷᱳᱱᱤᱧ ᱟᱹᱜᱩ ᱟᱠᱟᱫᱼᱟ ᱱᱟᱦᱟᱜ᱾ ᱟᱨ ᱯᱩᱨᱟᱹ ᱛᱮᱦᱮᱧ ᱢᱟ ᱵᱚᱞ ᱠᱷᱮᱞᱳ ᱢᱮᱱᱟᱜᱼᱟ ᱥᱮ, ᱵᱚᱞ ᱠᱷᱮᱞᱳ ᱠᱚᱲᱟ ᱠᱚᱠᱚ ᱯᱷᱳᱱᱮᱫᱼᱟ, ᱢᱟᱱᱮ ᱛᱤᱱᱟᱹᱜ ᱵᱮᱨᱮᱫ ᱮᱢ ᱫᱩᱲᱩᱵᱼᱟ, ᱵᱟᱹᱧ ᱨᱤᱥᱤᱵᱷᱮᱜᱼᱟ᱾ ᱟᱫᱚ ᱟᱯᱮ ᱫᱟᱫᱟᱭ ᱯᱷᱳᱱᱮᱫ ᱛᱟᱦᱮᱸᱫ ᱛᱤᱱ ᱠᱷᱚᱱ ᱪᱚ, ᱤᱧ ᱢᱟ ᱱᱟᱦᱟᱜ ᱤᱧ ᱵᱷᱟᱹᱵᱤᱭᱮᱫᱼᱟ ᱩᱱᱠᱩ ᱠᱚᱲᱟ ᱠᱚᱜᱮ ᱠᱚ ᱯᱷᱳᱱᱮᱫᱼᱟ ᱯᱟᱞᱮ, ᱚᱱᱟᱛᱮ ᱵᱟᱹᱧ ᱨᱤᱥᱤᱵᱷᱮᱜᱼᱟ ᱱᱟᱦᱟᱜ᱾ ᱟᱫᱚ ᱱᱤᱛᱚᱜ ᱤᱧ ᱞᱟᱹᱭᱮᱫᱼᱟ ᱦᱟᱯᱮ ᱥᱮ ᱚᱠᱚᱭ ᱚᱱᱠᱟ ᱫᱚᱠᱚ ᱯᱷᱳᱱᱮᱫᱼᱟ ᱫᱤᱱ ᱥᱟᱨᱟ ᱫᱤᱱ ᱥᱟᱨᱟ᱾ ᱟᱫᱚ ᱱᱤᱛᱚᱜ ᱤᱧ ᱨᱤᱥᱤᱵᱷ ᱜᱚᱫ ᱠᱮᱜᱼᱟ, ᱟᱯᱮ ᱫᱟᱫᱟᱭ ᱨᱚᱦᱮᱫ ᱤᱧ ᱠᱟᱱᱟ, ᱞᱟᱹᱭ ᱪᱮᱫ ᱠᱷᱟᱹᱛᱤᱨ ᱤᱧᱟᱹᱜ ᱯᱷᱳᱱ ᱫᱚᱢ ᱤᱫᱤ ᱠᱟᱜᱼᱟ? ᱟᱹᱜᱩ ᱠᱟᱜ ᱟᱹᱧ, ᱵᱷᱤᱰᱤᱭᱳᱧ ᱵᱮᱱᱟᱣᱮᱫ ᱠᱷᱟᱹᱛᱤᱨ ᱤᱧ ᱟᱹᱜᱩ ᱟᱠᱟᱫ ᱛᱟᱦᱮᱸᱫ᱾ ᱩᱱᱤ ᱫᱚ ᱫᱚᱢᱮ ᱨᱚᱦᱮᱫ ᱤᱧ ᱠᱟᱱᱟ, ᱞᱟᱹᱭᱮᱫᱼᱟᱭ ᱤᱧᱟᱹᱜ ᱯᱷᱳᱱ ᱫᱚ ᱪᱮᱫ ᱪᱤᱠᱟᱹᱢ ᱤᱫᱤ ᱠᱟᱜᱼᱟ? ᱚ ᱴᱷᱤᱠ ᱜᱮᱭᱟ, ᱦᱤᱡᱩᱜ ᱟᱭ ᱯᱟᱞᱮ ᱱᱟᱦᱟᱜ, ᱤᱫᱤ ᱛᱟᱭᱟ ᱱᱟᱦᱟᱜ᱾ ᱠᱚ ᱱᱤᱛᱚᱜ ᱫᱚ ᱤᱧ ᱫᱚ ᱵᱟᱹᱫᱽ ᱥᱮᱱᱤᱧ ᱦᱮᱡ ᱟᱠᱟᱱᱟ, ᱟᱯᱮ ᱦᱤᱞᱤ ᱴᱷᱮᱱ ᱯᱷᱳᱱᱮ ᱟᱹᱜᱩ ᱞᱟᱜ ᱛᱤᱧᱟᱹ ᱥᱮ, ᱟᱫᱚ ᱯᱷᱳᱱ ᱤᱫᱤᱧ ᱦᱮᱡ ᱟᱠᱟᱱᱟ᱾ ᱟᱨ ᱤᱧ ᱫᱚ ᱯᱩᱭᱥᱟᱹ ᱟᱹᱜᱩ ᱪᱟᱞᱟᱣ ᱞᱮᱱᱟ ᱢᱤᱫᱴᱮᱱ ᱠᱟᱠᱟ ᱦᱚᱲ ᱴᱷᱮᱱ, ᱯᱩᱭᱥᱟᱹ ᱵᱟᱭ ᱮᱢᱟᱫᱤᱧᱟ, ᱟᱹᱰᱤ ᱫᱩᱠ ᱨᱮᱱᱟᱜ ᱠᱟᱛᱷᱟ ᱠᱟᱱᱟ᱾ 3000 ᱯᱩᱭᱥᱟᱹᱧ ᱧᱟᱢ ᱠᱮᱫ, 300 ᱴᱟᱠᱟᱭ ᱮᱢᱟᱫᱤᱧ ᱛᱮ ᱵᱷᱮᱡᱟ ᱠᱤᱫᱤᱧᱟ᱾ ᱛᱚ ᱴᱷᱤᱠ ᱜᱮᱭᱟ ᱛᱟᱵᱚᱱᱟ, ᱟᱨ ᱟᱯᱮ ᱦᱤᱞᱤ ᱱᱚᱰᱮ ᱵᱟᱹᱫᱽ ᱨᱮ ᱠᱟᱱᱟ ᱯᱮ ᱥᱮᱛᱟᱜ ᱨᱮ, ᱫᱟᱠᱟᱢ ᱡᱚᱢ ᱟᱠᱟᱫᱼᱟ ᱥᱮ ᱵᱟᱝ? ᱟᱨ ᱟᱹᱣᱨᱤ ᱞᱮ ᱪᱟᱵᱟᱭᱟ, ᱟᱨ ᱛᱮᱦᱮᱧ ᱫᱚ ᱱᱟᱜ ᱤᱧ ᱫᱚ ᱵᱟᱹᱧ ᱥᱚᱢᱚᱭᱚᱜᱼᱟ, ᱵᱟᱝ ᱛᱮᱦᱮᱧ ᱢᱟ ᱵᱚᱞ ᱠᱷᱮᱞ ᱢᱮᱱᱟᱜᱼᱟ ᱟᱞᱮ ᱟᱹᱛᱩ ᱨᱮ᱾ ᱛᱮᱦᱮᱧ? ᱚ ᱦᱚᱸ, ᱟᱨ ᱟᱯᱮ ᱦᱤᱞᱤ ᱞᱟᱹᱭᱮᱫᱼᱟ ᱛᱚᱲᱟ ᱤᱫᱤ ᱦᱚᱴᱚ ᱠᱟᱜ ᱢᱮ᱾ ᱛᱚ ᱴᱷᱤᱠ ᱜᱮᱭᱟ, ᱪᱮᱥᱴᱟᱭᱟᱹᱧ ᱤᱫᱤ ᱦᱚᱴᱚ ᱠᱟᱜ ᱟᱹᱧ ᱟᱵᱚ᱾ ᱪᱮᱥᱴᱟᱭᱟᱹᱧ ᱫᱚ ᱪᱮᱫ, ᱪᱮᱥᱴᱟᱭᱟᱹᱧ ᱵᱟᱫᱽᱫᱷᱚ᱾ ᱛᱚ ᱴᱷᱤᱠ ᱜᱮᱭᱟ ᱛᱟᱵᱚᱱ, ᱟᱨ ᱥᱟᱠᱮᱨᱟ ᱛᱟᱹᱞᱤᱧ ᱫᱚ ᱮᱱᱦᱤᱞᱳᱜ ᱞᱤᱧ ᱛᱟᱦᱮᱱᱟ ᱵᱟᱝ ᱫᱚ᱾ ᱦᱳᱭ, ᱠᱟᱹᱢᱤᱭᱟᱵᱤᱱ ᱩᱱᱤ ᱛᱟᱹᱵᱤᱱ? ᱛᱚ ᱴᱷᱤᱠ ᱜᱮᱭᱟ ᱛᱟᱵᱚᱱ, ᱟᱨ ᱟᱯᱮ ᱦᱤᱞᱤ ᱛᱟᱹᱠᱤᱱ ᱫᱚ ᱠᱟᱹᱢᱤ ᱠᱤᱱ ᱪᱟᱞᱟᱜᱼᱟ, ᱤᱧ ᱫᱚ ᱱᱟᱦᱟᱜ ᱤᱧ ᱪᱟᱞᱟᱜ ᱛᱟᱵᱚᱱᱟ ᱵᱚᱞ ᱠᱷᱮᱞ᱾ ᱱᱤᱛᱚᱜ ᱫᱚ ᱚᱲᱟᱜ ᱦᱮᱡ ᱠᱟᱛᱮᱫ ᱟᱨ ᱱᱤᱛᱚᱜ ᱫᱚ ᱠᱟᱹᱴᱤᱡ ᱠᱟᱭᱨᱟ ᱠᱟᱹᱴᱤᱡ ᱡᱚᱢ ᱧᱚᱜ ᱦᱩᱭᱩᱜ ᱠᱟᱱᱟ᱾ ᱛᱚ ᱴᱷᱤᱠ ᱜᱮᱭᱟ ᱛᱟᱵᱚᱱ᱾ ᱱᱤᱛᱚᱜ ᱫᱚ ᱱᱟᱦᱟᱜ ᱯᱩᱨᱟᱹ ᱦᱮᱱᱟ ᱵᱟᱹᱧ ᱞᱟᱹᱭᱮᱫ ᱛᱟᱦᱮᱱ ᱥᱮ, ᱵᱟᱹᱫᱽ ᱨᱚᱦᱚᱭ ᱱᱟᱦᱟᱜ ᱞᱤᱧ ᱦᱤᱡᱩᱜᱼᱟ᱾ ᱱᱤᱛᱚᱜ ᱫᱚ ᱯᱩᱨᱟᱹ ᱟᱯᱮ ᱫᱟᱫᱟ ᱱᱟᱦᱟᱜ ᱜᱟᱹᱰᱤ ᱛᱮ ᱟᱹᱜᱩ ᱦᱚᱴᱚ ᱟᱠᱟᱫ ᱞᱤᱧᱟ ᱟᱹᱞᱤᱧ ᱵᱟᱨ ᱦᱚᱲ ᱜᱮ᱾ ᱟᱨ ᱱᱟᱦᱟᱜ ᱛᱚᱲᱟ ᱫᱚ ᱟᱹᱣᱨᱤ ᱥᱮᱴᱮᱨᱚᱜᱼᱟ, ᱟᱹᱞᱤᱧ ᱫᱚ ᱱᱟᱦᱟᱜ ᱢᱟᱲᱟᱝ ᱛᱮ ᱞᱟᱫᱮ ᱟᱹᱜᱩ ᱦᱚᱴᱚ ᱟᱠᱟᱫ ᱞᱤᱧᱟ᱾ ᱛᱚᱲᱟ ᱫᱚ ᱯᱟᱹᱪᱷᱞᱟᱹ ᱛᱮ ᱟᱨᱦᱚᱸ ᱠᱚ ᱟᱹᱜᱩᱭᱮᱫᱼᱟ ᱱᱟᱦᱟᱜ᱾ ᱟᱨ ᱟᱯᱮ ᱫᱟᱫᱟ ᱫᱚ ᱱᱟᱦᱟᱜ ᱨᱩᱣᱟᱹᱲᱟᱭ ᱱᱟᱦᱟᱜ ᱱᱤᱛᱚᱜ ᱫᱚ, ᱟᱨ ᱢᱟᱢᱟ ᱪᱚ ᱥᱠᱩᱞᱮ ᱪᱟᱞᱟᱣ ᱠᱟᱱᱟ ᱥᱮ᱾ ᱟᱨ ᱱᱟᱦᱟᱜ ᱥᱮᱴᱮᱨ ᱠᱮᱜᱼᱟ ᱠᱤᱱ ᱵᱟᱝ ᱫᱚ ᱛᱚᱲᱟ ᱦᱚᱸ, ᱟᱨ ᱟᱹᱞᱤᱧ ᱫᱚ ᱮᱠᱞᱟ ᱜᱮᱭᱟᱞᱤᱧ᱾ ᱫᱮᱞᱟ ᱫᱟᱹᱭ ᱠᱚ ᱱᱚᱣᱟ ᱥᱩᱨ ᱠᱚᱨᱮ ᱢᱮᱱᱟᱜ ᱯᱮ ᱠᱷᱟᱱ ᱜᱚᱲᱚ ᱟᱹᱞᱤᱧ ᱯᱮ, ᱫᱟᱭᱟ ᱜᱮ ᱟᱹᱞᱤᱧ ᱫᱚ ᱮᱠᱞᱟ ᱜᱮ ᱱᱟᱦᱟᱜ ᱞᱤᱧ ᱪᱷᱩᱴᱟᱹᱣ ᱠᱚᱜᱼᱟ ᱱᱟᱦᱟᱜ᱾ ᱛᱚ ᱴᱷᱤᱠ ᱜᱮᱭᱟ, ᱟᱯᱮ ᱫᱟᱫᱟ ᱱᱤᱛᱚᱜ ᱫᱚᱭ ᱨᱩᱣᱟᱹᱲᱟ, ᱱᱚᱜᱼᱚᱭ ᱛᱚᱨᱟ ᱜᱟᱹᱰᱤ ᱛᱮ ᱟᱹᱜᱩ ᱦᱚᱴᱚ ᱠᱟᱜ ᱞᱤᱧᱟ᱾ ᱱᱤᱛᱚᱜ ᱫᱚ ᱱᱟᱦᱟᱜ ᱟᱹᱭᱩᱵ ᱟᱠᱟᱱ ᱛᱟᱵᱚᱱᱟ, ᱟᱨ ᱛᱮᱦᱮᱧ ᱫᱚ ᱤᱧ ᱫᱚ ᱵᱚᱞ ᱠᱷᱮᱞ ᱤᱧ ᱪᱟᱞᱟᱣ ᱞᱮᱱᱟ ᱟᱞᱮ ᱟᱹᱛᱩ ᱨᱮ᱾ ᱡᱚᱛᱚ ᱠᱟᱹᱴᱩᱵ ᱛᱮ ᱩᱰᱩᱠ ᱢᱮᱥᱮ᱾ ᱟᱨ ᱠᱟᱹᱴᱤᱡ ᱤᱧ ᱵᱟᱡᱟᱣ ᱧᱚᱜ ᱠᱟᱱᱟ, ᱚᱱᱟ ᱵᱷᱮᱴᱟᱝ ᱛᱟ ᱦᱟᱹᱥᱩᱧ ᱠᱟᱱᱟ᱾ ᱟᱨ ᱪᱮᱫ ᱤᱧ ᱞᱟᱹᱭᱟ, ᱟᱨ ᱟᱯᱮ ᱦᱤᱞᱤ ᱛᱟᱹᱠᱤᱱ ᱫᱚ ᱵᱟᱹᱫᱽ ᱠᱤᱱ ᱪᱟᱞᱟᱣ ᱞᱮᱱᱟ, ᱵᱟᱰᱟᱭ ᱜᱮᱭᱟ ᱯᱮ᱾ ᱟᱨ ᱛᱤᱱᱟᱹᱜ ᱜᱟᱱ ᱠᱤᱱ ᱯᱩᱨᱟᱹᱣ ᱠᱟᱜᱼᱟ, ᱵᱟᱹᱧ ᱯᱩᱨᱟᱹᱣ ᱠᱟᱜᱼᱟ, ᱵᱟᱹᱧ ᱵᱟᱰᱟᱭᱟ, ᱜᱟᱯᱟᱧ ᱧᱮᱞ ᱞᱮᱠᱷᱟᱱᱤᱧ ᱵᱟᱰᱟᱭ ᱫᱟᱲᱮᱭᱟᱜᱼᱟ᱾ ᱟᱨ ᱱᱤᱛᱚᱜ ᱫᱚ ᱵᱚᱞ ᱠᱷᱮᱞ ᱠᱷᱚᱱ ᱦᱮᱡ ᱥᱚᱢᱚᱭ ᱚᱱᱟ ᱡᱤᱞ ᱤᱭᱟᱹ ᱤᱧ ᱟᱹᱜᱩ ᱛᱚᱨᱟ ᱟᱠᱟᱫᱼᱟ, ᱡᱤᱞ ᱞᱟᱫ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱟᱨᱟ, ᱱᱚᱜᱼᱚᱭ᱾ ᱟᱨ ᱟᱯᱮ ᱦᱤᱞᱤ ᱚᱱᱮ ᱚᱸᱰᱮ ᱥᱟᱠᱟᱢ ᱨᱮ, ᱟᱨ ᱥᱟᱹᱠᱤᱨᱟ ᱱᱩᱜᱼᱩᱭ ᱛᱟᱨᱟ᱾ ᱟᱨ ᱛᱮᱦᱮᱧ ᱫᱚ ᱱᱚᱜᱼᱚ ᱱᱚᱝᱠᱟ ᱜᱮ᱾ ᱟᱨ ᱚᱠᱚᱭ ᱠᱚ ᱡᱩᱫᱤ ᱵᱞᱚᱜ ᱠᱚᱯᱮ ᱠᱩᱥᱤᱭᱟᱜ ᱠᱷᱟᱱ ᱫᱚ ᱵᱟᱲᱟᱭ ᱜᱮᱭᱟ ᱯᱮ ᱪᱮᱫ ᱯᱮ ᱪᱤᱠᱟᱹᱭᱟ, ᱥᱟᱵᱥᱠᱨᱟᱭᱤᱵ ᱧᱚᱜ ᱛᱟᱵᱚᱱᱟ ᱯᱮ᱾ ᱟᱨ ᱴᱷᱤᱠ ᱜᱮᱭᱟ ᱛᱟᱵᱚᱱ᱾ ᱟᱨ ᱟᱯᱮ ᱦᱤᱞᱤ ᱛᱮᱦᱮᱧ ᱫᱚ ᱫᱚᱢᱮ ᱠᱟᱹᱢᱤ ᱠᱟᱜᱼᱟ ᱥᱮ? ᱟᱫᱚ ᱡᱳᱨᱥᱳᱨ ᱵᱚᱱ ᱪᱷᱩᱴᱟᱹᱣ ᱢᱟ᱾ ᱯᱩᱨᱟᱹᱣ ᱠᱮᱜᱼᱟ ᱵᱤᱱ? ᱜᱟᱯᱟ ᱢᱟ ᱛᱚᱲᱟ ᱞᱤᱧ ᱛᱩᱫᱟ᱾ ᱢᱮᱭᱟᱝ ᱞᱤᱧ ᱯᱩᱨᱟᱹᱣᱟ᱾ ᱚᱱᱟ ᱠᱩᱞᱦᱤ ᱢᱩᱪᱟᱹᱫ ᱠᱚ ᱟᱨ ᱚᱱᱟ ᱠᱚ᱾ ᱛᱚ ᱴᱷᱤᱠ ᱜᱮᱭᱟ᱾ ᱪᱷᱩᱴᱟᱹᱣ ᱞᱮᱱ ᱜᱮᱭᱟ, ᱜᱟᱯᱟ ᱫᱚ ᱵᱟᱭ ᱯᱩᱨᱟᱹᱜᱼᱟ, ᱢᱮᱭᱟᱝ ᱩᱛᱟᱹᱨ ᱯᱩᱨᱟᱹᱜᱼᱟ ᱦᱮᱞᱟ᱾ ᱛᱚ ᱢᱟ ᱛᱚᱵᱮ ᱥᱟᱹᱜᱩᱱ ᱧᱤᱫᱟᱹ ᱟᱨ ᱡᱚᱛᱚ ᱠᱚᱜᱮ ᱡᱟᱹᱯᱤᱫ ᱛᱟᱵᱚᱱ ᱯᱮ ᱵᱮᱥᱛᱮ᱾ ᱛᱚ ᱴᱷᱤᱠ ᱜᱮᱭᱟ ᱛᱟᱵᱚᱱ, ᱜᱟᱯᱟ ᱥᱮᱛᱟᱜ ᱵᱚᱱ ᱧᱟᱯᱟᱢᱟ ᱱᱟᱣᱟ ᱵᱞᱚᱜ ᱨᱮ᱾ ᱤᱧᱟᱹᱜ ᱵᱚᱦᱚᱜ ᱠᱚ ᱤᱭᱟᱹ ᱜᱤᱧ ᱵᱩᱡᱷᱟᱹᱣ ᱜᱚᱫ ᱛᱤᱧᱟᱹ᱾